ᱚᱱᱚᱞ ᱛᱤᱨᱭᱳ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱡᱚᱦᱟᱨ᱾ ᱛᱮᱦᱮᱧ ᱫᱚ ᱟᱯᱮ ᱠᱚ ᱥᱟᱢᱟᱝ ᱨᱮ ᱢᱤᱫᱴᱤᱱ ᱱᱟᱣᱟ ᱢᱤᱫ ᱵᱷᱤᱰᱤᱭᱳ ᱟᱹᱜᱩ ᱠᱟᱛᱮᱧ ᱥᱚᱦᱚᱨ ᱥᱮᱴᱮᱨᱮᱱᱟ᱾ ᱢᱟᱹᱱᱢᱤ ᱡᱤᱭᱚᱱ ᱨᱮ ᱱᱟᱯᱟᱭ ᱛᱮ ᱛᱟᱦᱮᱱ ᱞᱟᱹᱜᱤᱫ ᱡᱮᱞᱮᱠᱟ ᱡᱚᱢᱟᱜ ᱧᱩᱣᱟᱜ ᱞᱟᱹᱠᱛᱤ ᱢᱮᱱᱟᱜᱼᱟ, ᱚᱱᱠᱟᱜᱮ ᱦᱚᱲᱢᱚ ᱡᱚᱛᱚᱱ ᱡᱚᱜᱟᱣ ᱥᱟᱶᱛᱮ ᱡᱳᱜᱟ ᱨᱮᱱᱟᱜ ᱦᱚᱸ ᱞᱟᱹᱠᱛᱤ ᱢᱮᱱᱟᱜᱼᱟ᱾ ᱟᱫᱚ ᱚᱱᱟ ᱡᱳᱜᱟ ᱠᱚᱨᱟᱣ ᱢᱟᱲᱟᱝ ᱨᱮ ᱟᱵᱚᱣᱟᱜ ᱥᱮ ᱢᱟᱹᱱᱢᱤᱭᱟᱜ ᱦᱚᱲᱢᱚ ᱦᱤᱸᱥ ᱤᱫᱤ ᱠᱟᱛᱮᱫ ᱵᱟᱰᱟᱭ ᱞᱟᱹᱠᱛᱤ ᱢᱮᱱᱟᱜᱼᱟ᱾ ᱪᱮᱫᱟᱜ ᱥᱮ ᱚᱠᱟ ᱦᱚᱲᱢᱚ ᱦᱤᱸᱥ ᱨᱮᱱᱟᱜ ᱪᱮᱫ ᱠᱟᱹᱢᱤ, ᱚᱱᱟ ᱵᱟᱲᱟᱭ ᱫᱚ ᱟᱹᱰᱤ ᱡᱟᱹᱨᱩᱲᱟ᱾ ᱢᱟ ᱛᱚᱵᱮ ᱠᱷᱟᱱ ᱢᱟᱹᱱᱢᱤᱭᱟᱜ ᱦᱚᱲᱢᱚ ᱦᱤᱸᱥ ᱥᱮ ᱚᱨᱜᱟᱱ ᱤᱫᱤ ᱠᱟᱛᱮ ᱵᱚᱱ ᱵᱟᱰᱟᱭ ᱞᱮᱜᱮ᱾ ᱚᱱᱟ ᱠᱚᱫᱚ ᱦᱩᱭᱩᱜ ᱠᱟᱱᱟ ᱰᱟᱭᱡᱮᱥᱴᱤᱵᱷ ᱥᱤᱥᱴᱮᱢ, ᱡᱚᱢᱟᱜ ᱡᱚᱢ, ᱦᱟᱡᱟᱣ, ᱫᱟᱜ ᱥᱮᱱ ᱛᱟᱞᱟᱛᱮ ᱦᱚᱲᱢᱚ ᱨᱮᱱᱟᱜ ᱵᱟᱦᱨᱮ ᱩᱰᱩᱝ, ᱡᱟᱦᱟᱸ ᱚᱨᱜᱟᱱ ᱠᱚ ᱢᱤᱫ ᱥᱟᱶᱛᱮ ᱡᱟᱦᱟᱸ ᱥᱤᱥᱴᱮᱢ ᱛᱮ ᱠᱟᱹᱢᱤᱭᱟ, ᱚᱱᱟ ᱜᱮᱵᱚ ᱢᱮᱛᱟᱜ ᱠᱟᱱᱟ ᱰᱟᱭᱡᱮᱥᱴᱤᱵᱷ ᱥᱤᱥᱴᱮᱢ᱾ ᱟᱫᱚ ᱰᱟᱭᱡᱮᱥᱴᱤᱵᱷ ᱥᱤᱥᱴᱮᱢ ᱞᱟᱹᱜᱤᱫ ᱡᱟᱦᱟᱸ ᱚᱨᱜᱟᱱ ᱠᱚᱭ ᱠᱟᱹᱢᱤᱭᱟ, ᱚᱱᱟ ᱠᱚ ᱢᱩᱫᱽᱨᱮ ᱦᱩᱭᱩᱜ ᱠᱟᱱᱟ ᱢᱚᱪᱟ ᱥᱮ ᱢᱟᱣᱩᱛᱷ, ᱟᱞᱟᱝ ᱥᱮ ᱴᱟᱝ, ᱯᱟᱠᱚᱥᱛᱷᱚᱞᱤ ᱥᱮ ᱥᱴᱳᱢᱟᱪ, ᱞᱤᱵᱷᱟᱨ, ᱟᱨᱦᱚᱸ ᱟᱭᱢᱟ᱾ ᱚᱱᱠᱟᱜᱮ ᱥᱚᱥᱚᱱ ᱛᱚᱱᱛᱨᱚ ᱥᱮ ᱨᱮᱥᱯᱤᱨᱮᱴᱚᱨᱤ ᱥᱤᱥᱴᱮᱢ ᱞᱟᱹᱜᱤᱫ ᱛᱮ ᱡᱟᱦᱟᱸ ᱚᱨᱜᱟᱱ ᱠᱚ ᱡᱟᱹᱥᱛᱤ ᱠᱟᱭᱛᱮ ᱠᱟᱹᱢᱤᱭᱟᱭ, ᱚᱱᱟ ᱠᱚ ᱢᱩᱫᱽᱨᱮ ᱞᱟᱝᱥ ᱥᱮ ᱯᱷᱩᱥᱯᱷᱩᱥ, ᱥᱟᱨᱠᱩᱞᱟᱨᱤ ᱥᱤᱥᱴᱮᱢ, ᱱᱚᱣᱟ ᱵᱟᱠᱷᱨᱟᱛᱮ ᱡᱟᱦᱟᱸ ᱚᱨᱜᱟᱱ ᱠᱚᱭ ᱠᱟᱹᱢᱤᱭᱟ, ᱚᱱᱟ ᱠᱚ ᱢᱩᱫᱽᱨᱮ ᱦᱩᱭᱩᱜ ᱠᱟᱱᱟ ᱢᱟᱭᱟᱢ, ᱢᱟᱭᱟᱢ ᱥᱤᱨᱟᱹ, ᱢᱟᱭᱟᱢ ᱠᱩᱸᱰᱤ᱾ ᱚᱱᱠᱟᱜᱮ ᱱᱟᱨᱵᱷᱟᱥ ᱥᱤᱥᱴᱮᱢ ᱞᱟᱹᱜᱤᱫ ᱫᱚ ᱱᱤᱭᱩᱨᱚᱱ, ᱢᱟᱹᱱᱢᱤ ᱵᱚᱦᱚᱜ ᱦᱟᱛᱟᱝ, ᱯᱮᱥᱤ ᱛᱚᱱᱛᱨᱚ ᱞᱟᱹᱜᱤᱫ ᱫᱚ ᱡᱟᱦᱟᱸ ᱥᱮ ᱢᱟᱥᱠᱩᱞᱟᱨ ᱥᱤᱥᱴᱮᱢ ᱞᱟᱹᱜᱤᱫ ᱯᱮᱥᱤ ᱟᱨ ᱥᱠᱮᱞᱤᱴᱟᱞ ᱥᱤᱥᱴᱮᱢ, ᱱᱚᱣᱟ ᱠᱚ ᱥᱤᱥᱴᱮᱢ ᱡᱟᱦᱟᱸ ᱚᱨᱜᱟᱱ ᱠᱚᱭ ᱠᱟᱹᱢᱤᱭᱟ, ᱚᱱᱟ ᱚᱨᱜᱟᱱ ᱠᱚ ᱱᱟᱯᱟᱭ ᱫᱚᱦᱚ ᱞᱟᱹᱜᱤᱫ ᱫᱤᱱᱟᱹᱢ ᱟᱫᱷᱟ ᱜᱷᱚᱱᱴᱟ ᱠᱷᱚᱱ 1 ᱜᱷᱚᱱᱴᱟ ᱡᱳᱜᱟ ᱠᱚᱨᱟᱣ ᱨᱮᱱᱟᱜ ᱞᱟᱹᱠᱛᱤ ᱢᱮᱱᱟᱜᱼᱟ᱾ ᱱᱚᱣᱟ ᱡᱳᱜᱟ ᱠᱚ ᱛᱟᱞᱟ ᱛᱮᱜᱮ ᱟᱹᱰᱤᱜᱟᱱ ᱡᱟᱦᱟᱸ ᱚᱨᱜᱟᱱ ᱠᱚᱨᱮᱱᱟᱜ ᱠᱟᱛᱷᱟ ᱠᱚ ᱢᱮᱱᱟ, ᱟᱹᱰᱤ ᱵᱮᱥᱛᱮ ᱛᱟᱦᱮᱸ ᱜᱟᱱᱚᱜᱼᱟ ᱥᱮ ᱫᱚᱦᱚ ᱜᱟᱱᱚᱜᱼᱟ᱾ ᱚᱱᱟᱛᱮ ᱡᱟᱦᱟᱸᱭ ᱠᱚ ᱱᱚᱣᱟ ᱵᱷᱤᱰᱤᱭᱳ ᱵᱚᱱ ᱧᱮᱞᱮᱫ ᱫᱚ, ᱥᱟᱱᱟᱢ ᱠᱚᱜᱮ ᱱᱚᱣᱟ ᱨᱤᱞᱮᱴᱮᱰ ᱵᱷᱤᱰᱤᱭᱳ ᱧᱟᱢ ᱞᱟᱹᱜᱤᱫ ᱪᱮᱱᱮᱞ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱱᱚᱣᱟ ᱵᱷᱤᱰᱤᱭᱳ ᱨᱮ ᱟᱹᱰᱤ ᱟᱭᱢᱟ ᱟᱹᱲᱟᱹ ᱵᱟᱝᱞᱟᱛᱮ ᱢᱮᱱᱟᱜᱼᱟ᱾ ᱚᱱᱟ ᱟᱹᱲᱟᱹ ᱠᱚᱨᱮᱱᱟᱜ ᱥᱟᱱᱛᱟᱲᱤ ᱟᱹᱲᱟᱹ ᱡᱟᱦᱟᱸᱭ ᱵᱚᱱ ᱵᱟᱰᱟᱭ ᱢᱟ, ᱠᱚᱢᱮᱱᱴ ᱥᱮᱠᱥᱮᱱ ᱨᱮ ᱠᱚᱢᱮᱱᱴ ᱛᱟᱞᱟᱛᱮ ᱚᱞ ᱥᱚᱫᱚᱨ ᱛᱟᱵᱚᱱ ᱯᱮ᱾